ᱟᱢᱟᱜ ᱢᱮᱞᱚ ᱢᱮᱪᱚ ᱢᱚᱪᱟ ᱨᱮ ᱛᱟᱢ ᱢᱩᱞᱩᱡ ᱞᱟᱸᱫᱟ, ᱜᱷᱟᱱᱮ ᱟᱢᱟᱜ ᱢᱮᱞᱚ ᱢᱮᱪᱚ ᱢᱚᱪᱟ ᱨᱮ ᱛᱟᱢ ᱢᱩᱞᱩᱡ ᱞᱟᱸᱫᱟ, ᱜᱷᱟᱱᱮ ᱟᱢᱟᱜ ᱢᱮᱫ ᱠᱷᱚᱱᱟᱜ ᱢᱮᱫ ᱫᱟᱜ ᱡᱚᱨᱚ, ᱜᱷᱟᱱᱮ ᱟᱢᱟᱜ ᱢᱮᱫ ᱠᱷᱚᱱᱟᱜ ᱢᱮᱫ ᱫᱟᱜ ᱡᱚᱨᱚᱜ ᱠᱟᱱ᱾ ᱥᱳ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱧᱮᱞ ᱠᱟᱛᱮ ᱟᱹᱰᱤ ᱛᱮᱫ ᱨᱳᱢᱟᱱᱴᱤᱠ, ᱟᱹᱰᱤ ᱫᱚᱨᱫᱟᱱᱛ, ᱟᱹᱰᱤ ᱥᱮᱰ ᱥᱮᱨᱮᱧ ᱠᱟᱱᱟ, ᱡᱟᱦᱟᱸ ᱫᱚ ᱯᱩᱨᱟᱹ ᱟᱵᱚᱣᱟᱜ ᱯᱷᱮᱢᱤᱞᱤ ᱡᱚ ᱯᱚᱨᱤᱵᱟᱨ ᱵᱟᱯᱞᱟ ᱠᱟᱛᱮ ᱠᱚ ᱵᱟᱹᱲᱤᱡᱚᱜ ᱠᱟᱱ ᱛᱟᱵᱚᱱᱟ, ᱭᱟ ᱯᱷᱤᱨ ᱠᱚ ᱵᱟᱹᱜᱤ ᱵᱚᱱ ᱠᱟᱱᱟ, ᱩᱱᱠᱩ ᱠᱚ ᱞᱟᱹᱜᱤᱫ ᱭᱟ ᱯᱷᱤᱨ ᱫᱩᱞᱟᱹᱲ ᱠᱟᱫᱟ ᱠᱚ, ᱩᱱᱠᱩ ᱠᱚ ᱞᱟᱹᱜᱤᱫ ᱟᱹᱰᱤ ᱫᱚᱨᱫᱟᱱᱛ ᱥᱮᱰ ᱥᱮᱨᱮᱧ ᱠᱟᱱᱟ᱾ ᱳᱠᱮ, ᱛᱚ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱠᱟᱛᱮ ᱦᱮᱱᱟᱜ ᱠᱚᱣᱟ, ᱩᱱᱠᱩ ᱫᱚ ᱨᱟᱠᱮᱥ ᱦᱟᱸᱥᱫᱟ ᱟᱨ ᱢᱟᱦᱤ ᱨᱟᱦᱩᱞ ᱟᱨ ᱡᱩᱦᱤ ᱫᱤ, ᱱᱩᱠᱩ ᱠᱚ ᱯᱮᱭᱟ ᱢᱤᱞᱟᱹᱣ ᱠᱟᱛᱮ ᱦᱤᱨᱳ ᱠᱚ ᱠᱟᱹᱢᱤ ᱠᱟᱫᱟ᱾ ᱳᱠᱮ, ᱥᱳ ᱥᱮᱨᱮᱧ ᱠᱟᱫ ᱛᱟᱵᱚᱱ ᱠᱤᱱ ᱥᱴᱤᱯᱷᱮᱱ ᱫᱟᱫᱟ ᱟᱨ ᱢᱚᱧᱡᱩ ᱫᱤ, ᱟᱹᱰᱤ ᱛᱮᱫ ᱨᱳᱢᱟᱱᱴᱤᱠ ᱥᱮᱨᱮᱧ ᱫᱚ, ᱮᱥᱠᱮ ᱞᱟᱭᱤᱠ ᱛᱚ ᱵᱟᱱᱛᱟ ᱦᱮ ᱭᱟᱨ᱾ ᱜᱟᱛᱮ ᱠᱚ, ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱠᱟᱱᱟ, ᱤᱱᱟᱹ ᱨᱳᱢᱟᱱᱴᱤᱠ ᱵᱟᱲᱤᱭᱟ ᱥᱮᱨᱮᱧ ᱚᱞᱮᱫ ᱛᱟᱵᱚᱱ ᱠᱟᱱᱟ ᱥᱚᱱᱛᱳᱥ ᱴᱩᱰᱩ ᱜᱮ᱾ ᱟᱨ ᱱᱤᱭᱟᱹ ᱵᱷᱤᱰᱤᱭᱳ ᱨᱮ ᱡᱚ ᱵᱷᱤ ᱢᱤᱭᱩᱡᱤᱠ ᱠᱟᱫᱟ, ᱥᱮᱨᱮᱧ ᱥᱟᱶᱛᱮ ᱵᱟᱱᱟᱢ ᱠᱟᱫ ᱛᱟᱵᱚᱱᱟ, ᱩᱱᱤ ᱠᱟᱱᱟ ᱡᱳᱥᱮᱯᱷ DSR studio ᱫᱩᱢᱠᱟ ᱨᱮ᱾ ᱳᱠᱮ, ᱛᱚ ᱱᱤᱭᱟᱹ ᱵᱷᱤᱰᱤᱭᱳ ᱨᱮ ᱡᱚ ᱵᱷᱤ ᱯᱚᱭᱥᱟ ᱠᱷᱚᱨᱪᱟ ᱠᱟᱫ ᱛᱟᱵᱚᱱᱟ, ᱩᱱᱤ ᱠᱟᱱ ᱛᱟᱵᱚᱱᱟᱭ ᱨᱤᱭᱟᱱᱟᱥᱟ ᱴᱩᱰᱩ᱾ ᱟᱨ ᱮᱰᱤᱴ ᱠᱟᱫ ᱛᱟᱵᱚᱱᱟ ᱥᱚᱱᱛᱳᱥ ᱴᱩᱰᱩ ᱜᱮ, ᱟᱨ ᱰᱟᱭᱨᱮᱠᱴᱚᱨ ᱡᱟᱹᱱᱤᱡ ᱥᱴᱳᱨᱤ ᱠᱨᱤᱭᱮᱴ ᱠᱟᱫ ᱛᱟᱵᱚᱱᱟ ᱱᱤᱝᱠᱟᱹ ᱥᱮ ᱱᱚᱝᱠᱟ ᱱᱤᱭᱟᱹ ᱵᱷᱤᱰᱤᱭᱳ ᱵᱮᱱᱟᱜᱼᱟ, ᱩᱱᱤ ᱠᱟᱱ ᱛᱟᱵᱚᱱᱟ ᱥᱚᱱᱛᱳᱥ ᱴᱩᱰᱩ ᱜᱮ᱾ ᱳᱠᱮ, ᱟᱨ ᱜᱟᱛᱮ ᱠᱚ, ᱱᱤᱭᱟᱹ ᱵᱷᱤᱰᱤᱭᱳ ᱨᱮ ᱡᱚ ᱵᱷᱤ ᱠᱮᱢᱮᱨᱟ ᱠᱟᱫᱟ, ᱩᱱᱠᱤᱱ ᱫᱚ ᱠᱟᱱᱟ ᱠᱤᱱ ᱜᱳᱯᱟᱞ ᱢᱩᱨᱢᱩ ᱟᱨ ᱡᱤᱛᱮᱱᱫᱟᱨ᱾ ᱳᱠᱮ, ᱱᱩᱠᱤᱱ ᱜᱮ ᱢᱟᱲᱟᱝ ᱞᱟᱹᱜᱤᱫ ᱠᱤᱱ ᱠᱮᱢᱮᱨᱟ ᱠᱟᱫᱟ᱾ ᱳᱠᱮ, ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱟᱯᱲᱟᱣ ᱛᱮ ᱦᱚᱸᱜᱼᱚᱭ ᱱᱤᱭᱟᱹ ᱪᱮᱱᱮᱞ ᱪᱟᱞᱟᱣ ᱛᱮ ᱪᱮᱱᱮᱞ ᱥᱟᱵᱥᱠᱨᱟᱭᱤᱵ ᱛᱮ ᱯᱷᱨᱤ ᱵᱷᱤᱰᱤᱭᱳ ᱠᱚ ᱧᱮᱞᱟ, ᱠᱳᱭ ᱯᱚᱭᱥᱟ ᱵᱟᱝ᱾ ᱜᱟᱛᱮ ᱠᱚ, ᱵᱷᱤᱰᱤᱭᱳ ᱥᱮ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱯᱮ ᱵᱷᱤᱰᱤᱭᱳ ᱥᱮᱫ ᱠᱚ ᱥᱟᱵᱥᱠᱨᱟᱭᱤᱵ ᱯᱮ, ᱵᱚᱦᱩᱛ ᱟᱥᱟᱱ ᱥᱮ ᱢᱮᱱᱟᱜᱼᱟ ᱭᱟᱨ᱾ ᱜᱷᱟᱱᱮ ᱟᱢᱟᱜ ᱢᱮᱞᱚ ᱢᱮᱪᱚ ᱢᱚᱪᱟ ᱨᱮ ᱛᱟᱢ ᱢᱩᱞᱩᱡ ᱞᱟᱸᱫᱟ, ᱜᱷᱟᱱᱮ ᱟᱢᱟᱜ ᱢᱮᱞᱚ ᱢᱮᱪᱚ ᱢᱚᱪᱟ ᱨᱮ ᱛᱟᱢ ᱢᱩᱞᱩᱡ ᱞᱟᱸᱫᱟ, ᱜᱷᱟᱱᱮ